ᱡᱚᱦᱟᱨ ᱜᱮ ᱥᱟᱱᱟᱢ ᱠᱚ᱾ ᱟᱨ ᱟᱥᱚᱜ ᱟᱹᱧ ᱦᱚᱭᱛᱳ ᱥᱟᱱᱟᱢ ᱜᱮ ᱱᱟᱯᱟᱭ ᱜᱮ ᱢᱮᱱᱟᱜ ᱯᱮ ᱛᱟᱵᱚᱱᱟ, ᱟᱨ ᱟᱹᱞᱤᱧ ᱦᱚᱸ ᱱᱟᱯᱟᱭ ᱜᱮ ᱢᱮᱱᱟᱜ ᱞᱤᱧᱟ᱾ ᱟᱨ ᱟᱯᱮ ᱥᱟᱱᱟᱢ ᱠᱚ ᱱᱟᱯᱟᱭ ᱜᱮ ᱛᱟᱦᱮᱱ ᱯᱮ᱾ ᱟᱨ ᱛᱮᱦᱮᱧ ᱫᱚ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ, ᱢᱟᱱᱮ, ᱥᱮᱴᱮᱨ ᱦᱩᱭ ᱠᱟᱱᱟ᱾ ᱚᱱᱟ ᱫᱚ ᱪᱮᱫ ᱞᱮᱠᱟ ᱡᱮ ᱟᱞᱮ ᱱᱚᱣᱟ ᱥᱟᱸᱛᱨᱟᱜᱟᱹᱪᱷᱤ ᱨᱮ ᱡᱟᱦᱟᱸᱭ ᱮᱱᱛᱮ ᱫᱟᱸᱥᱟᱭ ᱮᱱᱮᱡ, ᱱᱤᱛᱚᱜ ᱫᱟᱸᱥᱟᱭ ᱮᱱᱮᱡ ᱪᱟᱞᱟᱜ ᱠᱟᱱᱟ᱾ ᱛᱚ ᱦᱚᱞᱟ ᱠᱷᱚᱱ ᱫᱟᱸᱥᱟᱭ ᱮᱱᱮᱡ ᱠᱚ ᱩᱰᱩᱠ ᱠᱟᱱᱟ ᱟᱨ ᱛᱮᱦᱮᱧ ᱠᱚ ᱮᱱᱮᱡᱟ, ᱜᱟᱯᱟ ᱠᱷᱚᱱᱟᱜ ᱫᱚ ᱦᱚᱭᱛᱳ ᱠᱚ ᱫᱟᱹᱲᱟ᱾ ᱜᱟᱯᱟ ᱦᱚᱸ ᱮᱱᱮᱡ ᱫᱚ ᱠᱟᱛᱷᱟ ᱢᱮᱱᱟᱜᱼᱟ, ᱢᱮᱱᱠᱷᱟᱱ ᱱᱤᱭᱟᱹ ᱪᱷᱩᱴᱤ ᱨᱮ ᱥᱟᱱᱟᱢ ᱠᱚᱜᱮᱞᱮ ᱪᱟᱞᱟᱜᱼᱟ ᱟᱨᱠᱤ᱾ ᱟᱞᱮ ᱦᱚᱸ ᱱᱟᱦᱟᱜ ᱫᱤᱥᱚᱢ ᱞᱮ ᱪᱟᱞᱟᱜᱼᱟ, ᱟᱨ ᱱᱚᱝᱠᱟᱱ ᱪᱷᱩᱴᱤ ᱫᱚ ᱵᱟᱝ ᱧᱟᱢᱚᱜᱼᱟ, ᱱᱚᱣᱟ ᱪᱷᱩᱴᱤ ᱨᱮᱜᱮ ᱠᱚ ᱴᱟᱨᱜᱮᱴ ᱠᱟᱜᱼᱟ ᱫᱤᱥᱚᱢ ᱪᱟᱞᱟᱜ᱾ ᱟᱫᱚ ᱛᱮᱦᱮᱧ ᱱᱟᱜ ᱠᱷᱟᱱ ᱫᱟᱸᱥᱟᱭ ᱫᱟᱬᱟᱱ ᱠᱚᱲᱟ ᱠᱚᱠᱚ ᱦᱮᱡ ᱞᱮᱱᱟ, ᱢᱟᱱᱮ ᱟᱞᱮᱭᱟᱜ ᱡᱟᱦᱟᱸ ᱨᱮᱞᱮ ᱛᱟᱦᱮᱱᱟ, ᱟᱞᱮᱭᱟᱜ ᱡᱟᱭᱜᱟ ᱨᱮᱫᱚ ᱚᱸᱰᱮ ᱫᱚ ᱮᱱᱮᱡ ᱦᱩᱭ ᱠᱟᱱᱟ ᱦᱚᱞᱟ, ᱟᱨ ᱛᱮᱦᱮᱧ ᱫᱚ ᱮᱴᱟᱜ ᱥᱮᱱ ᱠᱚ ᱪᱟᱞᱟᱣᱮᱱᱟ᱾ ᱟᱫᱚ ᱩᱱᱠᱩᱣᱟᱜ ᱜᱮ ᱱᱚᱣᱟ ᱫᱟᱸᱥᱟᱭ ᱮᱱᱮᱡ ᱨᱮᱱᱟᱜ ᱨᱟᱠᱟᱵ ᱦᱩᱭ ᱠᱟᱱᱟ, ᱛᱩᱞᱟᱹᱣ ᱦᱩᱭ ᱠᱟᱱᱟ᱾ ᱟᱨ ᱤᱧ ᱥᱤᱫᱟᱹᱨᱟᱱᱤ ᱦᱟᱸᱥᱫᱟ, ᱤᱧᱟᱹᱜ ᱚᱯᱷᱤᱥᱤᱭᱟᱞ ᱪᱮᱱᱮᱞ ᱨᱮ ᱡᱮᱢᱚᱱ ᱥᱟᱱᱟᱢ ᱜᱤᱧ ᱥᱟᱹᱜᱩᱱ ᱫᱟᱨᱟᱢ ᱯᱮᱭᱟ᱾ ᱟᱨ ᱤᱧ ᱱᱩᱭ ᱯᱟᱥᱮ ᱨᱮ ᱢᱮᱱᱟᱭᱟ ᱥᱩᱢᱚᱛᱤ ᱦᱟᱸᱥᱫᱟ, ᱟᱨ ᱱᱩᱭᱟᱜ ᱦᱚᱸ ᱤᱭᱩᱴᱩᱵᱽ ᱪᱮᱱᱮᱞ ᱢᱮᱱᱟᱜ ᱛᱟᱭᱟ, ᱛᱚ ᱱᱩᱭᱟᱜ ᱦᱚᱸ ᱧᱮᱞ ᱛᱟᱭ ᱯᱮ᱾ ᱟᱫᱚ ᱵᱟᱱᱟ ᱦᱚᱲ ᱜᱮ ᱱᱟᱜ ᱠᱷᱟᱱ, ᱟᱫᱚ ᱱᱚᱰᱮ ᱫᱚ ᱱᱟᱜ ᱠᱷᱟᱱ ᱵᱟᱡᱟᱨ ᱨᱮᱫᱚ ᱫᱟᱸᱥᱟᱭ ᱮᱱᱮᱡ ᱱᱟᱜ ᱠᱷᱟᱱ ᱡᱮ ᱦᱚᱭᱛᱳᱢ ᱞᱟᱹᱭᱟ ᱚᱠᱟ ᱨᱮᱠᱚ ᱮᱱᱮᱡᱼᱟ, ᱚᱱᱠᱟ ᱫᱚ ᱵᱟᱝ ᱜᱮ᱾ ᱫᱤᱥᱚᱢ, ᱢᱟᱱᱮ, ᱟᱵᱚ, ᱢᱟᱱᱮ, ᱟᱞᱮ ᱱᱚᱣᱟ ᱥᱟᱸᱛᱨᱟᱜᱟᱹᱪᱷᱤ ᱨᱮᱦᱚᱸ, ᱢᱟᱱᱮ, ᱯᱨᱚᱛᱛᱮᱠ ᱵᱚᱪᱷᱚᱨ ᱜᱮ, ᱢᱟᱱᱮ, ᱮᱱᱮᱡ ᱟᱠᱚ ᱟᱨᱠᱤ, ᱫᱟᱸᱥᱟᱭ ᱠᱚ ᱮᱱᱮᱡᱼᱟ᱾ ᱟᱨ ᱠᱟᱹᱴᱤᱡ ᱱᱚᱣᱟ ᱦᱚᱸ ᱜᱤᱫᱽᱨᱟᱹ ᱯᱤᱫᱽᱨᱟᱹ ᱠᱚ ᱵᱟᱠᱚ ᱧᱮᱞ ᱥᱮᱬᱟ ᱞᱮᱠᱷᱟᱱ ᱫᱚ ᱡᱮ ᱟᱵᱚᱣᱟᱜ ᱮᱱᱛᱮ ᱟᱵᱚ ᱥᱟᱱᱛᱟᱲ ᱦᱚᱯᱚᱱᱟᱜ ᱡᱮ ᱟᱵᱚᱣᱟᱜ ᱢᱤᱫᱴᱟᱝ ᱡᱮ ᱠᱟᱞᱪᱟᱨ ᱠᱟᱱ ᱛᱟᱵᱚᱱᱟ, ᱡᱮ ᱫᱟᱸᱥᱟᱭ, ᱚᱱᱟ ᱟᱵᱚ ᱥᱮᱨᱣᱟ ᱨᱮ, ᱟᱨ ᱜᱤᱫᱽᱨᱟᱹ ᱠᱚ ᱠᱟᱹᱴᱤᱡ ᱵᱟᱠᱚ ᱧᱮᱞ ᱥᱮᱬᱟ ᱞᱮᱠᱷᱟᱱ ᱫᱚ ᱩᱱᱠᱩ ᱦᱚᱸ, ᱢᱟᱱᱮ, ᱵᱟᱡᱟᱨ ᱨᱮ ᱛᱟᱦᱮᱸ ᱛᱟᱦᱮᱸ ᱛᱮ ᱩᱱᱠᱩ ᱦᱚᱸᱠᱚ ᱟᱫᱟ᱾ ᱟᱫᱚ ᱩᱱᱠᱩ ᱫᱤᱥᱟᱹ ᱞᱟᱹᱜᱤᱫ ᱛᱮ ᱥᱮ ᱡᱮ ᱩᱱᱠᱩ ᱦᱚᱸᱠᱚ ᱵᱩᱡᱽ ᱢᱟ ᱡᱮ ᱟᱞᱮᱭᱟᱜ ᱱᱚᱝᱠᱟᱱ ᱛᱟᱞᱮ ᱠᱟᱞᱪᱟᱨ ᱟᱨᱠᱤ᱾ ᱱᱚᱣᱟ ᱫᱚ ᱞᱟᱡᱟ ᱯᱟᱲᱟ ᱨᱮᱱᱟᱜ ᱫᱚ ᱪᱮᱫ ᱦᱚᱸ ᱵᱟᱝ ᱠᱟᱱᱟ ᱡᱮ ᱵᱟᱡᱟᱨ ᱨᱮᱢ ᱛᱟᱦᱮᱱᱟ ᱢᱮᱱᱛᱮ ᱦᱚᱲᱮ ᱧᱮᱞ ᱢᱮᱭᱟ ᱥᱮ ᱫᱤᱠᱩ ᱯᱩᱥᱤ ᱧᱮᱞ ᱢᱮᱭᱟ, ᱚᱱᱠᱟᱱᱟᱜ ᱫᱚ ᱵᱟᱝ ᱠᱟᱱᱟ᱾ ᱛᱚ ᱱᱚᱣᱟ ᱫᱚ ᱡᱟᱦᱟᱸᱭ ᱡᱟᱦᱟᱸ ᱨᱮᱜᱮ ᱵᱚᱱ ᱛᱟᱦᱮᱱ, ᱟᱵᱚᱣᱟᱜ ᱡᱮᱢᱚᱱ ᱡᱟᱱᱟᱢ ᱟᱲᱟᱝ ᱨᱚᱲ ᱡᱮᱢᱚᱱ ᱵᱟᱵᱚᱱ ᱦᱤᱲᱤᱧᱟ, ᱥᱮ ᱟᱵᱚᱣᱟᱜ ᱞᱟᱭᱼᱞᱟᱠᱪᱟᱨ ᱵᱟᱵᱚᱱ ᱦᱤᱲᱤᱧᱟ, ᱚᱱᱠᱟᱜᱮ ᱟᱵᱚᱣᱟᱜ ᱡᱟᱦᱟᱸ ᱛᱤᱱᱟᱹᱜ ᱜᱮ ᱟᱵᱚᱣᱟᱜ ᱮᱱᱛᱮᱫ ᱟᱵᱚᱣᱟᱜ ᱥᱟᱶᱛᱟ ᱨᱮ, ᱥᱚᱢᱟᱡᱽ ᱨᱮ ᱢᱮᱱᱟᱜ ᱛᱟᱵᱚᱱᱟ ᱮᱱᱛᱮᱫ ᱠᱟᱞᱪᱟᱨ, ᱟᱹᱨᱤᱪᱟᱹᱞᱤ ᱠᱚ, ᱚᱱᱟ ᱠᱚᱫᱚ ᱡᱮᱢᱚᱱ ᱵᱚᱱ ᱡᱚᱜᱟᱣ ᱡᱚᱛᱚᱱ ᱫᱚᱦᱚ ᱞᱮᱠᱷᱟᱱ ᱥᱮ ᱚᱱᱟ ᱠᱚᱫᱚ ᱵᱟᱵᱚᱱ ᱦᱤᱲᱤᱧ ᱞᱮᱠᱷᱟᱱ ᱱᱟᱯᱟᱭ ᱜᱮ᱾ ᱟᱨ ᱟᱞᱚᱵᱚᱱ ᱦᱤᱲᱤᱧᱟ, ᱡᱟᱦᱟᱸᱭ ᱡᱟᱦᱟᱸ ᱨᱮᱜᱮ ᱵᱚᱱ ᱛᱟᱦᱮᱱᱟ, ᱡᱟᱦᱟᱸ ᱛᱤᱱ ᱩᱰᱟᱹᱝ ᱟᱵᱚ ᱡᱩᱫᱤ 10-12ᱴᱤ ᱚᱲᱟᱜ ᱦᱚᱸ ᱢᱮᱱᱟᱜᱼᱟ, ᱚᱱᱠᱟ ᱠᱟᱛᱮ ᱜᱮ ᱱᱚᱣᱟ ᱫᱚᱵᱚᱱ ᱵᱟᱧᱪᱟᱣ ᱫᱚᱦᱚ ᱫᱟᱲᱮᱭᱟᱜᱼᱟ, ᱵᱟᱠᱷᱟᱱ ᱫᱚ ᱵᱟᱹᱭ ᱵᱟᱹᱭᱛᱮ ᱦᱟᱹᱯᱤᱫᱚᱜᱼᱟ᱾ ᱴᱷᱤᱠ ᱜᱮᱭᱟ, ᱟᱨ ᱟᱹᱰᱤᱜᱟᱱ ᱨᱚᱲ ᱦᱩᱭ ᱜᱚᱫ ᱮᱱᱟ᱾ ᱛᱚ ᱪᱚᱞᱚ, ᱱᱚᱣᱟ ᱮᱱᱛᱮᱫ ᱫᱟᱸᱥᱟᱭ ᱮᱱᱮᱡ ᱚᱠᱟ ᱞᱮᱠᱟ ᱠᱚ ᱮᱱᱮᱡ ᱠᱟᱫᱟ, ᱥᱟᱸᱛᱨᱟᱜᱟᱹᱪᱷᱤ ᱠᱷᱚᱱ ᱡᱟᱦᱟᱸ ᱮᱱᱛᱮᱫ ᱢᱟᱹᱡᱷᱤ ᱢᱟᱰᱣᱟ ᱯᱟᱦᱴᱟ ᱠᱷᱚᱱ ᱜᱮ ᱡᱟᱦᱟᱸ ᱮᱱᱛᱮᱫ ᱠᱚ ᱠᱩᱨᱩᱢᱩᱴᱩ ᱠᱟᱫᱟ ᱟᱨᱠᱤ᱾ ᱟᱨ ᱚᱱᱟ ᱠᱚ ᱪᱚᱞᱚ ᱧᱮᱞ ᱥᱟᱸᱜᱮ ᱯᱮ᱾ ᱟᱨ ᱱᱩᱭ ᱧᱮᱞᱮ ᱠᱟᱱᱟ ᱯᱮ, ᱥᱩᱢᱚᱛᱤ ᱦᱟᱸᱥᱫᱟ ᱚᱯᱷᱤᱥᱤᱭᱟᱞ, ᱱᱩᱭ ᱦᱚᱸ ᱪᱮᱱᱮᱞ ᱢᱮᱱᱟᱜ ᱛᱟᱭᱟ, ᱱᱩᱭᱟᱜ ᱦᱚᱸ ᱧᱮᱞ ᱛᱟᱭ ᱯᱮ ᱟᱨ ᱥᱟᱵᱥᱠᱨᱟᱭᱤᱵ ᱛᱟᱭ ᱯᱮ᱾ ᱴᱷᱤᱠ ᱜᱮᱭᱟ, ᱢᱟ ᱮᱱᱠᱷᱟᱱ ᱪᱚᱞᱚ ᱛᱚᱸᱜᱮ ᱨᱮ ᱛᱟᱦᱮᱱ ᱯᱮ, ᱱᱚᱣᱟ ᱫᱟᱸᱥᱟᱭ ᱮᱱᱮᱡ ᱪᱮᱫ ᱞᱮᱠᱟ, ᱚᱠᱟ ᱞᱮᱠᱟ ᱠᱚ ᱮᱱᱮᱡ ᱠᱟᱱᱟ, ᱛᱚ ᱚᱱᱟᱜᱮ ᱪᱚᱞᱚ ᱧᱮᱞ ᱥᱟᱸᱜᱮ ᱯᱮ᱾ ᱴᱷᱤᱠ ᱜᱮᱭᱟ, ᱢᱟ ᱮᱱᱠᱷᱟᱱ ᱥᱟᱱᱟᱢ ᱠᱚᱜᱮ ᱜᱚᱰ ᱡᱚᱦᱟᱨ᱾ ᱡᱚᱦᱟᱨ ᱜᱮ ᱥᱟᱱᱟᱢ ᱠᱚ, ᱟᱨ ᱦᱚᱸᱜᱼᱚᱭ ᱫᱤᱥᱚᱢ ᱫᱟᱬᱟᱱ ᱠᱚ ᱩᱰᱩᱝ ᱠᱟᱱᱟ᱾ ᱛᱟᱦᱞᱮ ᱛᱮᱦᱮᱧ ᱫᱚ ᱚᱠᱟ ᱥᱮᱫ ᱯᱮ ᱩᱰᱩᱠᱚᱜ ᱠᱟᱱ ᱛᱟᱵᱚᱱᱟ? ᱫᱤᱥᱚᱢ ᱫᱟᱬᱟᱱ? ᱦᱮᱸ? ᱫᱟᱸᱥᱟᱭ ᱫᱟᱬᱟᱱ ᱛᱮᱦᱮᱧ ᱫᱚ ᱚᱠᱟ ᱟᱹᱛᱩ ᱥᱮᱫ ᱯᱮ ᱪᱟᱞᱟᱜ ᱠᱟᱱ ᱛᱟᱵᱚᱱᱟ? ᱢᱟ ᱞᱟᱹᱭ ᱯᱮ᱾ ᱛᱮᱦᱮᱧ ᱫᱚ ᱱᱟᱜ ᱠᱷᱟᱱ ᱛᱟᱦᱞᱮ ᱚᱠᱟ ᱥᱮᱫ ᱫᱟᱬᱟᱱ ᱯᱮ ᱩᱰᱩᱠ ᱠᱟᱱᱟ? ᱱᱚᱣᱟ ᱥᱟᱸᱛᱨᱟᱜᱟᱹᱪᱷᱤ ᱴᱚᱞᱟᱨ ᱯᱟᱲᱟ ᱨᱮ, ᱱᱚᱣᱟ ᱫᱚᱠᱠᱷᱤᱱ ᱯᱚᱞᱞᱤ, ᱵᱟᱸᱠᱩᱲᱟ ᱫᱚᱠᱠᱷᱤᱱ ᱯᱚᱞᱞᱤ ᱥᱮᱫ ᱞᱮ ᱢᱚᱦᱰᱟᱜᱼᱟ᱾ ᱟᱪᱪᱷᱟ᱾ ᱚᱸᱰᱮ ᱨᱮ ᱟᱞᱮ ᱯᱟᱨᱟᱱᱤᱠ ᱜᱚᱢᱠᱮ ᱚᱲᱟᱜ ᱢᱮᱱᱟᱜᱼᱟ, ᱯᱟᱨᱟᱱᱤᱠ ᱚᱲᱟᱜ ᱜᱚᱢᱠᱮ ᱢᱮᱱᱟᱜᱼᱟ, ᱚᱸᱰᱮ ᱞᱮ ᱦᱤᱡᱩᱜ ᱟᱹᱜᱩ ᱠᱚᱣᱟ, ᱩᱱᱠᱩ ᱦᱚᱸᱠᱚ ᱟᱪᱪᱷᱟ᱾ ᱦᱤᱡᱩᱜᱼᱟ, ᱚᱱᱟ ᱠᱚᱨᱮ ᱠᱚ ᱧᱮᱞ ᱵᱟᱲᱟ ᱠᱚᱣᱟ᱾ ᱟᱫᱚ ᱚᱱᱟ ᱫᱚ ᱴᱷᱤᱠ ᱜᱮ, ᱟᱫᱚ ᱧᱮᱞᱚᱜ ᱠᱟᱱᱟ, ᱢᱟᱱᱮ, ᱟᱯᱮ ᱞᱮᱠᱟᱱ ᱠᱚᱜᱮ ᱡᱷᱚᱛᱚ ᱡᱩᱣᱟᱹᱱ ᱠᱚᱲᱟ ᱜᱤᱫᱽᱨᱟᱹ ᱠᱚᱫᱚ ᱵᱟᱞᱮ ᱧᱮᱞ ᱧᱟᱢᱮᱫ ᱠᱚᱣᱟ᱾ ᱫᱟᱸᱥᱟᱭ ᱮᱱᱮᱡ ᱫᱚ ᱟᱞᱮ ᱫᱚ ᱱᱚᱰᱮ ᱫᱚᱞᱮ ᱮᱦᱚᱵ ᱟᱠᱟᱫᱼᱟ ᱦᱚᱞᱟ ᱠᱷᱚᱱᱟᱜ, ᱦᱚᱞᱟ ᱢᱮᱱ ᱫᱚ ᱦᱩᱭᱩᱜ ᱠᱟᱱᱟ ᱡᱟᱦᱟᱸ ᱫᱚᱠᱚ ᱢᱮᱛᱟᱜ ᱠᱟᱱᱟ ᱵᱮᱞ ᱵᱚᱨᱚᱱ ᱢᱩᱞᱩᱜ 6 ᱢᱟᱦᱟ ᱠᱷᱚᱱ᱾ ᱟᱫᱚ ᱦᱚᱞᱟ ᱫᱚ ᱱᱚᱣᱟ ᱟᱞᱮᱭᱟᱜ ᱢᱤᱫᱴᱟᱝ ᱴᱚᱞᱟ ᱨᱮᱞᱮ ᱫᱟᱬᱟ ᱠᱮᱜᱼᱟ, ᱟᱫᱚᱨᱥᱚ ᱯᱚᱞᱞᱤ ᱴᱚᱞᱟ, ᱟᱨ ᱛᱮᱦᱮᱧ ᱫᱚ ᱱᱟᱦᱟᱜ ᱞᱮ ᱪᱟᱞᱟᱜ ᱠᱟᱱᱟ ᱚᱱᱟ ᱠᱟᱴᱟ ᱯᱩᱠᱩᱨ, ᱫᱷᱟᱲᱥᱟ, ᱚᱱᱟ ᱠᱚᱨᱮ ᱱᱟᱦᱟᱜ ᱛᱤᱱ ᱢᱟᱨᱟᱝ ᱛᱮ ᱴᱚᱞᱟ ᱛᱟᱞᱮ, ᱚᱱᱟ ᱠᱚ ᱵᱟᱠᱷᱨᱟ᱾ ᱛᱮ ᱥᱟᱱᱛᱟᱲ ᱢᱮᱱᱟᱜ ᱠᱚᱣᱟ, ᱦᱳᱭ, ᱟᱫᱚ ᱛᱤᱱ ᱢᱟᱨᱟᱝ ᱞᱮ ᱥᱟᱸᱜᱷᱟᱨ ᱫᱟᱲᱮᱭᱟᱜ ᱠᱟᱱᱟ, ᱚᱱᱟ ᱜᱮ ᱱᱟᱦᱟᱜ᱾ ᱟᱨ ᱛᱤᱥ ᱠᱷᱚᱱ ᱱᱚᱣᱟ ᱫᱚ ᱯᱮ ᱫᱟᱸᱥᱟᱭ ᱥᱟᱸᱜᱷᱟᱨᱮᱜᱼᱟ ᱟᱨ ᱛᱤᱱ ᱫᱤᱱ ᱯᱮ ᱥᱟᱸᱜᱷᱟᱨᱟ? ᱫᱟᱸᱥᱟᱭ ᱫᱚ ᱱᱟᱦᱟᱜ ᱟᱫᱚ ᱱᱚᱣᱟ ᱢᱟ 5 ᱢᱟᱦᱟ ᱥᱟᱸᱜᱷᱟᱨ ᱨᱮᱱᱟᱜ ᱠᱟᱛᱷᱟ ᱛᱟᱦᱮᱸ ᱠᱟᱱᱟ, ᱟᱫᱚ ᱦᱚᱞᱟ ᱠᱷᱚᱱ ᱞᱮ ᱮᱦᱚᱵ ᱟᱠᱟᱫᱼᱟ, ᱟᱫᱚ ᱞᱮ ᱧᱮᱞᱮᱜᱼᱟ ᱫᱮᱠᱷᱤ᱾ ᱛᱮᱦᱮᱧ ᱫᱚ ᱱᱟᱦᱟᱜ ᱫᱚᱥᱟᱨ ᱫᱤᱱ ᱠᱟᱱᱟ, ᱛᱤᱱ ᱫᱤᱱ ᱞᱮ ᱥᱟᱸᱜᱷᱟᱨ ᱫᱟᱲᱮᱭᱟᱜ ᱠᱟᱱᱟ᱾ ᱟᱫᱚ ᱛᱟᱦᱞᱮ 5 ᱢᱟᱦᱟ ᱢᱟᱱᱮ ᱫᱚ ᱦᱟᱱᱮ ᱵᱤᱡᱚᱭᱟ ᱦᱤᱞᱳᱜ, ᱱᱩᱠᱩ ᱪᱷᱟᱹᱛᱤᱠ ᱠᱚᱣᱟᱜ ᱵᱤᱡᱚᱭᱟ ᱦᱤᱞᱳᱜ᱾ ᱟᱫᱚ ᱱᱚᱰᱮ ᱫᱚ ᱱᱮᱥ ᱜᱮ ᱯᱳᱭᱞᱳ ᱯᱮ ᱫᱟᱸᱥᱟᱭ ᱥᱟᱸᱜᱷᱟᱨᱮᱜᱼᱟ ᱥᱮ ᱡᱟᱣ ᱦᱚᱸ ᱯᱮ ᱥᱟᱸᱜᱷᱟᱨ ᱵᱟᱲᱟ ᱟᱠᱟᱫ ᱜᱮᱭᱟ ᱱᱚᱝᱠᱟ ᱜᱮ? ᱵᱟᱝᱟ, ᱱᱚᱣᱟ ᱢᱟᱲᱟᱝ ᱦᱚᱸ ᱫᱟᱸᱥᱟᱭ ᱫᱚᱞᱮ ᱥᱟᱸᱜᱷᱟᱨ ᱟᱠᱟᱫ ᱜᱮᱭᱟ᱾ ᱟᱫᱚ ᱛᱟᱞᱟᱨᱮ ᱠᱟᱹᱴᱤᱡ ᱱᱟᱥᱮᱱᱟᱜ ᱞᱮ ᱤᱭᱟᱹ ᱧᱚᱜ ᱞᱮᱜᱼᱟ᱾ ᱦᱳᱭ, ᱦᱳᱭ, ᱜᱚᱡ ᱜᱮᱯ ᱞᱮᱜᱼᱟ ᱞᱮ, ᱟᱨᱚ ᱱᱮᱥ ᱠᱷᱚᱱ ᱟᱨᱚ ᱞᱮ ᱮᱛᱚᱦᱚᱵ ᱟᱠᱟᱫ ᱛᱟᱵᱚᱱᱟ᱾ ᱟᱫᱚ ᱵᱚᱭᱚᱥ ᱠᱚ ᱵᱟᱵᱟ ᱦᱚᱲ ᱜᱤᱧ ᱧᱮᱞ ᱧᱟᱢᱮᱫ ᱯᱮᱭᱟ ᱤᱧ ᱢᱟ᱾ ᱟᱫᱚ ᱛᱟᱦᱞᱮ ᱡᱩᱣᱟᱹᱱ ᱠᱚ ᱵᱟᱝ ᱜᱤᱫᱽᱨᱟᱹ ᱠᱚᱫᱚ ᱵᱟᱯᱮ ᱟᱹᱭᱩᱨ ᱞᱮᱫ ᱠᱚᱣᱟ ᱥᱮ ᱵᱟᱠᱚ ᱨᱟᱹᱥᱠᱟᱹ ᱞᱮᱫᱟ? ᱵᱟᱝ, ᱵᱟᱝ, ᱩᱱᱠᱩ ᱨᱟᱹᱥᱠᱟᱹᱜ ᱠᱟᱱ ᱜᱮᱭᱟ ᱠᱚ ᱨᱟᱹᱥᱠᱟᱹ ᱫᱚ᱾ ᱟᱫᱚᱞᱮ ᱢᱮᱱᱮᱜᱼᱟ, ᱦᱟᱲᱟᱢ ᱠᱚ ᱱᱤᱛᱚᱜ ᱫᱚ ᱱᱟᱦᱟᱜ ᱞᱮ ᱨᱟᱹᱥᱠᱟᱹ ᱫᱟᱲᱮᱭᱟᱜ ᱠᱟᱱᱟ, ᱩᱱᱠᱩ ᱫᱚ ᱯᱤᱲᱦᱤ ᱠᱚᱛᱮ ᱞᱮ ᱦᱟᱹᱨᱩᱵ ᱟᱠᱟᱫ ᱠᱚᱣᱟ, ᱦᱟᱹᱨᱩᱵ ᱵᱟᱭ ᱟᱠᱟᱫ ᱠᱚᱣᱟᱞᱮ᱾ ᱟᱫᱚ ᱩᱱᱠᱩ, ᱦᱳᱭ, ᱟᱫᱚ ᱚᱱᱟ ᱛᱮᱜᱮ ᱟᱞᱮ ᱫᱚᱞᱮ ᱨᱟᱹᱥᱠᱟᱹᱭᱟ᱾ ᱟᱫᱚ ᱩᱱᱠᱩ ᱪᱮᱞᱟ ᱞᱮ ᱤᱭᱟᱹᱭᱮᱫ ᱠᱚᱣᱟ, ᱪᱮᱞᱟᱣᱮᱫ ᱠᱚᱣᱟ, ᱟᱫᱚ ᱧᱮᱞ ᱛᱮᱦᱚᱸ ᱛᱟᱭᱚᱢ ᱫᱟᱨᱟᱢ ᱟᱫᱚ ᱠᱚ ᱦᱮᱡ ᱫᱚᱠᱚ ᱦᱤᱡᱩᱜ ᱠᱟᱱ ᱜᱮᱭᱟ ᱦᱟᱸᱜ, ᱚᱱᱠᱟ ᱚᱱᱠᱟ ᱛᱮᱜᱮ ᱧᱮᱞ ᱧᱮᱞ ᱛᱮᱠᱚ ᱦᱤᱡᱩᱜ ᱛᱟᱵᱚᱱᱟ, ᱚᱱᱟ ᱞᱮ ᱟᱥᱟᱭᱮᱫᱟ ᱟᱨ ᱪᱮᱫ᱾ ᱚᱱᱟ ᱢᱟ ᱟᱹᱰᱤ ᱱᱟᱯᱟᱭ ᱠᱟᱛᱷᱟ ᱜᱮ᱾ ᱟᱫᱚ ᱱᱚᱝᱠᱟ ᱜᱮ ᱟᱵᱚᱣᱟᱜ ᱞᱟᱠᱪᱟᱨ ᱡᱩᱫᱤ ᱥᱟᱵ ᱫᱚᱦᱚᱭ ᱛᱟᱵᱚᱱᱟ ᱯᱮ, ᱮᱱᱠᱷᱟᱱ ᱫᱚ ᱟᱨᱚ ᱯᱚᱨᱮ ᱨᱮᱱ ᱯᱤᱲᱦᱤ ᱠᱚ ᱱᱚᱝᱠᱟ ᱜᱮᱠᱚ ᱪᱮᱫ ᱢᱟ, ᱩᱱᱠᱩ ᱠᱚ ᱪᱮᱫ ᱦᱚᱴᱚ ᱟᱠᱚ ᱯᱮ᱾ ᱟᱨ ᱟᱯᱮ ᱱᱚᱣᱟ ᱥᱚᱦᱚᱨ ᱵᱟᱡᱟᱨ ᱨᱮ ᱦᱮᱡ ᱠᱟᱛᱮ ᱨᱮᱦᱚᱸ ᱟᱵᱚᱣᱟᱜ ᱞᱟᱠᱪᱟᱨ ᱫᱚ ᱵᱟᱯᱮ ᱦᱤᱲᱤᱧ ᱟᱠᱟᱫ ᱛᱟᱵᱚᱱᱟ, ᱟᱨ ᱚᱱᱟ ᱫᱚ ᱥᱟᱵ ᱫᱚᱦᱚ ᱨᱮᱱᱟᱜ ᱯᱮ ᱪᱮᱥᱴᱟ ᱟᱠᱟᱫᱼᱟ᱾ ᱚᱱᱟ ᱞᱟᱹᱜᱤᱫ ᱛᱮᱫᱚ ᱡᱚᱛᱚ ᱠᱚᱴᱷᱮᱱ ᱜᱮ ᱟᱹᱰᱤ ᱟᱹᱰᱤ ᱥᱟᱨᱦᱟᱣ ᱤᱧ ᱢᱮᱱᱟ᱾ ᱟᱨ ᱱᱚᱝᱠᱟ ᱜᱮ ᱡᱮᱢᱚᱱ ᱪᱮᱫ ᱦᱚᱴᱚ ᱟᱠᱚ ᱛᱟᱵᱚᱱ ᱯᱮ ᱟᱵᱚᱨᱮᱱ ᱯᱚᱨᱮ ᱯᱤᱲᱦᱤ ᱠᱚᱦᱚᱸ᱾ ᱟᱪᱪᱷᱟ, ᱟᱨ ᱢᱤᱫᱴᱮᱱ ᱠᱩᱞᱤ ᱠᱟᱱᱟ, ᱞᱟᱹᱭᱫᱟᱹᱧ, ᱟᱪᱪᱷᱟ, ᱮᱴᱟᱜ ᱮᱴᱟᱜ ᱴᱚᱴᱷᱟ ᱨᱮ ᱠᱤ ᱱᱚᱝᱠᱟ ᱜᱮᱠᱚ ᱮᱱᱮᱡᱼᱟ ᱥᱮ ᱩᱱᱠᱩ ᱫᱚ ᱵᱷᱮᱜᱟᱨ? ᱪᱮᱫᱟᱜ ᱤᱧ ᱢᱮᱱᱮᱫᱼᱟ, ᱴᱤᱵᱷᱤ ᱠᱚᱨᱮ ᱧᱮᱞ ᱵᱟᱲᱟ ᱦᱩᱭ ᱠᱟᱱᱟ ᱛᱚ, ᱩᱱᱠᱩ ᱢᱟ ᱛᱩᱢᱫᱟᱜ ᱴᱟᱢᱟᱠ ᱛᱮᱠᱚ ᱮᱱᱮᱡᱼᱟ, ᱚᱱᱟ ᱨᱩ ᱛᱟᱞᱛᱮ᱾ ᱟᱨ ᱵᱚᱦᱚᱜ ᱨᱮᱢᱟ ᱩᱱᱠᱩ ᱢᱟ ᱵᱟᱠᱚ, ᱠᱚᱞᱜᱟ ᱢᱟ ᱵᱟᱠᱚ ᱛᱚᱞᱟ, ᱟᱨ ᱚᱱᱟ ᱛᱤ ᱨᱮ ᱥᱟᱵ ᱠᱟᱛᱮ ᱠᱚ ᱮᱱᱮᱡ ᱫᱚ ᱪᱮᱫ? ᱚᱱᱟ ᱦᱚᱸ ᱟᱵᱚᱣᱟᱜ ᱟᱫᱚ ᱱᱚᱣᱟ ᱫᱚ ᱴᱚᱴᱷᱟ ᱡᱟᱹᱱᱤᱡ, ᱴᱚᱴᱷᱟ ᱚᱱᱩᱡᱟᱭᱤ ᱦᱳᱭ, ᱴᱚᱴᱷᱟ ᱡᱟᱹᱱᱤᱡ ᱟᱫᱚ ᱟᱵᱚ ᱫᱚ ᱟᱵᱚᱣᱟᱜ ᱤᱭᱟᱹ ᱥᱮᱨᱣᱟ ᱫᱚ ᱢᱤᱫ ᱠᱟᱱ ᱜᱮᱭᱟ᱾ ᱟᱫᱚ ᱚᱱᱟ ᱡᱮᱢᱚᱱ ᱜᱩᱨᱩ ᱠᱚ ᱛᱟᱦᱮᱸ ᱠᱟᱱ ᱛᱟᱵᱚᱱᱟ, ᱦᱳᱭ, ᱟᱫᱚ ᱚᱠᱟ ᱠᱚᱨᱮᱱ ᱜᱩᱨᱩ ᱚᱠᱟ ᱞᱮᱠᱟ ᱠᱚ ᱥᱮᱬᱟ ᱦᱚᱴᱚ ᱟᱠᱟᱫ ᱵᱚᱱᱟ ᱥᱮ ᱠᱚ ᱪᱟᱹᱞᱩ ᱦᱚᱴᱚ ᱟᱠᱟᱫᱟ, ᱚᱱᱟ ᱞᱮᱠᱟ ᱠᱚ ᱥᱟᱵ ᱫᱚᱦᱚ ᱟᱠᱟᱫ ᱛᱟᱵᱚᱱᱟ᱾ ᱟᱫᱚ ᱚᱱᱟ ᱞᱮᱠᱟ ᱛᱮᱜᱮ ᱟᱫᱚᱢ ᱴᱷᱮᱱ ᱫᱚ ᱫᱟᱹᱲᱦᱤ ᱢᱚᱛᱚ ᱠᱚᱞᱜᱟ ᱵᱟᱠᱚ ᱞᱟᱜᱟᱣᱟ, ᱛᱤ ᱨᱮᱠᱚ ᱥᱟᱵᱟ, ᱟᱨ ᱛᱩᱢᱫᱟᱜ ᱴᱟᱢᱟᱠ ᱟᱛᱮ ᱠᱚ ᱮᱱᱮᱡᱼᱟ᱾ ᱱᱚᱣᱟ ᱫᱚ ᱧᱮᱞ ᱟᱠᱟᱱᱟ, ᱢᱮᱱᱠᱷᱟᱱ ᱟᱞᱮ ᱱᱚᱰᱮ ᱡᱟᱦᱟᱸ ᱢᱮᱱᱟᱜ ᱞᱮᱭᱟ, ᱟᱞᱮ ᱫᱚ ᱡᱚᱛᱚ ᱥᱮᱫ ᱨᱮᱱ ᱦᱟᱸᱜ ᱞᱮ ᱦᱮᱡ ᱡᱟᱣᱨᱟ ᱟᱠᱟᱱ ᱛᱮ, ᱟᱫᱚ ᱡᱚᱛᱚ ᱨᱚᱠᱚᱢᱟᱜ ᱜᱮ ᱦᱟᱸᱜ ᱞᱮ ᱠᱟᱱᱦᱮᱲ ᱞᱮᱜᱟᱭᱮᱫᱟ ᱟᱨ ᱪᱮᱫ᱾ ᱦᱳᱭ, ᱪᱮᱫᱟᱜ ᱥᱮ ᱚᱱᱟ ᱠᱚᱫᱚ ᱴᱤᱵᱷᱤ ᱨᱮᱜᱮ ᱚᱵᱚᱥᱥᱚ ᱧᱮᱞ ᱦᱩᱭ ᱠᱟᱱᱟ, ᱦᱳᱭ᱾ ᱵᱟᱝ ᱧᱮᱞ ᱦᱩᱭ ᱠᱟᱱᱟ ᱱᱚᱝᱠᱟ ᱛᱩᱢᱫᱟᱜ ᱴᱟᱢᱟᱠ ᱟᱛᱮ ᱫᱟᱸᱥᱟᱭ ᱮᱱᱮᱡ ᱠᱚᱫᱚ᱾ ᱚᱱᱟ ᱦᱮᱸ, ᱦᱚᱸ ᱟᱫᱚ ᱟᱥᱛᱮ ᱟᱥᱛᱮ ᱦᱩᱭᱩᱜᱼᱟ᱾ ᱚᱱᱟ ᱫᱚ ᱦᱩᱭᱩᱜ ᱜᱮᱭᱟ, ᱵᱤᱵᱷᱤᱱᱱᱚ ᱡᱟᱭᱜᱟ ᱠᱚᱨᱮ ᱚᱱᱟ ᱫᱚ ᱦᱮᱱᱟᱜ ᱛᱟᱵᱚᱱ ᱜᱮᱭᱟ ᱱᱤᱛ ᱦᱚᱸ, ᱚᱱᱟ ᱵᱟᱧᱪᱟᱣ ᱫᱚ ᱵᱟᱝ ᱠᱟᱱ ᱛᱟᱵᱚᱱᱟ᱾ ᱟᱫᱚ ᱡᱚᱛᱚ ᱜᱮ ᱟᱵᱚᱱᱟᱜ ᱠᱟᱱᱟ, ᱴᱚᱴᱷᱟ ᱡᱟᱹᱱᱤᱡ ᱠᱟᱹᱴᱤᱡ ᱱᱟᱥᱮᱱᱟᱜ ᱦᱟᱱᱛᱮ ᱱᱟᱛᱮ ᱠᱟᱱᱟ᱾ ᱟᱵᱚᱣᱟᱜ ᱨᱟᱫᱟ ᱠᱚᱦᱚᱸ ᱱᱟᱥᱮᱱᱟᱜ ᱟᱞᱟᱫᱟ ᱧᱚᱜ ᱠᱟᱱᱟ, ᱚᱱᱟ ᱫᱚ ᱦᱳᱭ ᱚᱠᱟ ᱴᱷᱮᱡ ᱪᱩᱵᱩᱨ, ᱚᱠᱟ ᱴᱷᱮᱡ ᱢᱤᱫ, ᱱᱤᱭᱟᱹ ᱜᱮ ᱰᱤᱯᱷᱟᱨᱮᱱᱥ ᱫᱚ, ᱵᱟᱠᱷᱟᱡ ᱨᱚᱲ ᱠᱚ ᱟᱲᱟᱝ ᱠᱚ ᱡᱚᱛᱚ ᱜᱮ ᱢᱤᱫ ᱜᱮ ᱛᱟᱵᱚᱱᱟ᱾ ᱛᱟᱦᱞᱮ ᱪᱮᱫ ᱞᱮᱠᱟ ᱯᱮ ᱵᱩᱡᱷᱟᱹᱣᱮᱫ ᱛᱟᱵᱚᱱᱟ ᱜᱚᱢᱠᱮ ᱠᱚ? ᱟᱹᱰᱤ ᱵᱮᱥ᱾ ᱦᱮᱸ? ᱟᱹᱰᱤ ᱵᱮᱥ, ᱟᱹᱰᱤ ᱨᱟᱹᱥᱠᱟᱹ ᱵᱟᱝ? ᱦᱮᱸ, ᱟᱹᱰᱤ ᱨᱟᱹᱥᱠᱟᱹ ᱜᱮ ᱟᱹᱭᱠᱟᱹᱜ ᱠᱟᱱᱟ᱾ ᱱᱚᱣᱟ ᱥᱟᱸᱛᱨᱟᱜᱟᱹᱪᱷᱤ ᱨᱮ ᱡᱮ ᱱᱚᱜᱼᱚ ᱱᱚᱝᱠᱟ ᱫᱟᱹᱨᱩᱢ ᱜᱚᱨᱟᱢ ᱞᱮ ᱫᱟᱸᱥᱟᱭ ᱮᱱᱮᱡ ᱞᱮ ᱩᱰᱩᱠ ᱠᱟᱱᱟ, ᱡᱮ ᱟᱹᱰᱤ ᱨᱟᱹᱥᱠᱟᱹ ᱜᱮ ᱤᱧ ᱦᱚᱸ ᱠᱟᱹᱴᱤᱡ ᱤᱧ ᱟᱹᱭᱠᱟᱹᱣ ᱮᱫᱟ᱾ ᱟᱪᱪᱷᱟ᱾ ᱦᱚᱞᱟ ᱢᱟᱦᱫᱮᱨ ᱫᱚ ᱵᱟᱹᱧ ᱦᱮᱡ ᱫᱟᱲᱮ ᱠᱟᱣᱫᱟ, ᱟᱹᱰᱤ ᱤᱧ ᱦᱚᱸ ᱢᱚᱱᱮᱨᱮ ᱠᱚᱥᱴᱚᱧ ᱟᱹᱭᱠᱟᱹᱣ ᱮᱫ ᱛᱟᱦᱮᱸᱫ᱾ ᱦᱳᱭ, ᱦᱳᱭ᱾ ᱛᱮᱦᱮᱧ ᱫᱚ ᱟᱫᱚ ᱪᱷᱩᱴᱤ ᱦᱚᱛᱮᱡ ᱛᱮ ᱠᱟᱹᱴᱤᱡ ᱦᱮᱡ ᱠᱟᱱ ᱜᱤᱭᱟᱹᱧ᱾ ᱡᱟᱠ, ᱱᱤᱭᱟᱹ ᱜᱮ᱾ ᱡᱟᱠ, ᱟᱹᱰᱤ ᱱᱟᱯᱟᱭ᱾ ᱛᱤᱨᱭᱳ ᱠᱟᱱᱟ ᱠᱚ ᱱᱤᱛᱚᱜ ᱫᱚ, ᱧᱮᱞᱮᱫ ᱠᱚᱣᱟ ᱯᱮ, ᱥᱟᱸᱛᱨᱟᱜᱟᱹᱪᱷᱤ ᱨᱮ ᱯᱮᱨᱮᱡ ᱠᱟᱫᱟ ᱠᱚ᱾ ᱛᱤᱱᱟᱹᱜ ᱥᱟᱸᱜᱮ ᱠᱚ ᱩᱰᱩᱠ ᱠᱟᱱᱟ᱾ ᱵᱟᱡᱟᱨ ᱨᱮ ᱛᱟᱦᱮᱸ ᱠᱟᱛᱮ ᱨᱮᱦᱚᱸ ᱢᱤᱫᱴᱟᱝ ᱟᱵᱚᱣᱟᱜ ᱠᱟᱞᱪᱟᱨ ᱫᱚ ᱵᱟᱠᱚ ᱦᱤᱲᱤᱧ ᱠᱟᱜᱼᱟ᱾ ᱱᱚᱣᱟ ᱜᱮᱛᱚ ᱢᱟᱨᱟᱝ ᱠᱟᱛᱷᱟ ᱫᱚ᱾ ᱴᱷᱤᱠ ᱜᱮᱭᱟ, ᱧᱮᱞᱮᱫ ᱠᱚᱣᱟ ᱵᱚᱱ ᱱᱩᱠᱩ ᱛᱤᱨᱭᱳ ᱠᱟᱱᱟ ᱠᱚ, ᱟᱨᱚ ᱟᱭᱢᱟ ᱢᱮᱱᱟᱜ ᱠᱚᱣᱟ ᱛᱟᱭᱚᱢ ᱛᱟᱭᱚᱢ ᱛᱮ᱾ ᱡᱷᱟᱹᱞ ᱠᱚ ᱪᱟᱞᱟᱜ ᱠᱟᱱᱟ ᱠᱷᱟᱡ᱾ ᱵᱷᱟᱜᱮ ᱜᱮ, ᱢᱚᱡᱽ ᱜᱮᱯᱮ ᱧᱮᱞᱚᱜ ᱠᱟᱱᱟ᱾ ᱛᱟᱲᱟᱢ ᱠᱟᱫᱟ ᱠᱚ, ᱚᱠᱟ ᱥᱮᱫ ᱠᱚ ᱪᱟᱞᱟᱜᱼᱟ ᱠᱷᱟᱱ ᱛᱮᱦᱮᱧ ᱫᱚ ᱱᱩᱠᱩ ᱫᱟᱸᱥᱟᱭ ᱫᱟᱬᱟᱱ ᱠᱚᱲᱟ ᱠᱚ᱾ ᱢᱟᱱᱮ ᱠᱚᱲᱟ ᱠᱚᱦᱚᱸ ᱴᱷᱤᱠ ᱫᱚ ᱵᱟᱝ ᱞᱟᱹᱭ ᱜᱟᱱᱚᱜᱼᱟ, ᱱᱩᱠᱩ ᱫᱚ ᱢᱟᱱᱮ ᱟᱫᱷᱟ ᱵᱚᱭᱚᱥᱤ, ᱟᱫᱷᱟ ᱵᱚᱭᱚᱥᱤ ᱟᱨ ᱚᱱᱟ ᱠᱷᱚᱱ ᱟᱨᱚ ᱵᱟᱹᱲᱛᱤ ᱠᱚ᱾ ᱟᱪᱪᱷᱟ, ᱴᱷᱮᱠᱟ ᱠᱚᱫᱚ ᱵᱟᱞᱮ ᱧᱮᱞ ᱧᱟᱢ ᱛᱟᱯᱮ ᱫᱚ? ᱴᱷᱮᱠᱟ ᱫᱚ ᱵᱚᱥᱛᱟ ᱢᱮᱱᱟᱜᱼᱟ᱾ ᱦᱮᱸ? ᱵᱚᱥᱛᱟ ᱢᱮᱱᱟᱜᱼᱟ᱾ ᱴᱷᱮᱠᱟ ᱫᱚ ᱵᱟᱞᱮ ᱧᱮᱞ ᱧᱟᱢᱮᱫ ᱛᱟᱯᱮᱭᱟ᱾ ᱴᱷᱮᱠᱟ ᱠᱚᱦᱚᱸ ᱛᱟᱦᱮᱱ ᱜᱮᱭᱟ ᱛᱚ?